ᱵᱟᱭ ᱞᱟᱹᱭ ᱫᱤᱧᱟ᱾ ᱤᱧᱤᱧ ᱠᱩᱞᱤ ᱞᱮᱫᱮᱭᱟ, ᱟᱢ ᱫᱚ ᱞᱟᱹᱴᱩ ᱤᱛᱤᱦᱟᱥᱵᱤᱫ ᱠᱟᱱᱟ, ᱛᱟᱦᱞᱮ ᱟᱢ ᱱᱤᱥᱪᱚᱭ ᱛᱚᱢ ᱵᱟᱲᱟᱭᱟ ᱟᱞᱮ ᱟᱨ ᱡᱤᱛᱩᱣᱟᱜ ᱞᱟᱭᱤᱯᱷ ᱥᱴᱳᱨᱤ ᱥᱮ ᱡᱤᱵᱚᱱᱤ᱾ ᱢᱮᱱᱫᱟ, ᱚᱞᱯᱚ ᱴᱩᱠᱩ ᱟᱪᱷᱮ᱾ ᱤᱧ ᱦᱚᱸᱧ ᱥᱮᱸᱫᱽᱨᱟᱭᱮᱫ ᱠᱟᱱ ᱜᱮᱭᱟ ᱱᱚᱝᱠᱟ ᱠᱷᱚᱡ ᱩᱱᱤ ᱫᱟᱨᱟᱭ ᱛᱮ᱾ ᱛᱚ ᱱᱚᱝᱠᱟ ᱟᱵᱚ ᱠᱚ ᱮᱲᱮ ᱟᱠᱟᱫ ᱵᱚᱱᱟ, ᱟᱵᱚᱣᱟᱜ ᱨᱮᱠᱚᱨᱰ ᱥᱮᱨᱚᱠᱚᱢ ᱵᱟᱹᱱᱩᱜ ᱛᱟᱵᱚᱱᱟ᱾ ᱫᱚᱦᱚᱭᱮᱫ, ᱤᱧ ᱟᱥᱚᱜ ᱠᱟᱹᱱᱟᱹᱧ ᱟᱵᱚ ᱡᱟᱦᱟᱸ ᱡᱟᱭ ᱫᱟᱫᱟᱭ ᱚᱞ ᱦᱚᱴᱚ ᱟᱠᱟᱫ, ᱢᱟᱭᱟᱢ ᱛᱮᱭ ᱚᱞ ᱦᱚᱴᱚ ᱟᱠᱟᱫ, ᱚᱱᱟ ᱚᱞ ᱫᱚ ᱛᱤᱥ ᱦᱚᱸ ᱵᱟᱹᱧ ᱦᱤᱲᱤᱧ ᱮᱫᱟ᱾ ᱟᱨ ᱚᱱᱟ ᱢᱟᱭᱟᱢ ᱚᱞ ᱫᱚ ᱤᱧ ᱢᱮᱱᱫᱟ ᱥᱟᱱᱛᱟᱞ ᱠᱚ ᱵᱚᱭᱦᱟ ᱞᱟᱹᱜᱤᱫ ᱛᱮ ᱛᱤᱱᱟᱹᱜ ᱫᱷᱟᱹᱵᱤᱡ ᱞᱟᱦᱟᱜ ᱦᱩᱭᱩᱜᱼᱟ, ᱵᱚᱦᱚᱜ ᱞᱟᱦᱟ ᱛᱮᱜᱤᱧ ᱛᱟᱦᱮᱱᱟ᱾ ᱟᱨ ᱪᱮᱫ ᱞᱮᱠᱟ ᱵᱚᱭᱦᱟᱭ ᱢᱤᱫ ᱡᱩᱢᱤᱫ ᱞᱮᱫ ᱠᱚᱣᱟ, ᱤᱧᱟᱹᱜ ᱢᱚᱱ ᱩᱭᱦᱟᱹᱨ ᱢᱮᱱᱟᱜᱼᱟ, ᱩᱱᱤᱭᱟᱜ ᱢᱟᱭᱟᱢ ᱤᱧᱟᱹᱜ ᱦᱚᱲᱢᱚ ᱨᱮ ᱠᱷᱮᱫᱮᱡ ᱠᱷᱮᱫᱮᱡ ᱦᱮᱰᱮᱡᱚᱜ ᱠᱟᱱᱟ᱾ ᱤᱛᱤᱦᱟᱥᱵᱤᱫ ᱩᱱᱤ ᱛᱟᱦᱮᱸ ᱠᱟᱱᱟ, ᱩᱱᱤᱧ ᱠᱩᱞᱤ ᱞᱮᱫᱮᱭᱟ, ᱩᱱᱤᱭᱟᱜ ᱧᱩᱛᱩᱢ ᱛᱟᱦᱮᱸ ᱠᱟᱱᱟ ᱛᱩষᱟᱨ ᱠᱟᱱᱛᱤ ᱜᱷᱳᱥ᱾ ᱤᱧ ᱠᱩᱞᱤ ᱞᱮᱫᱮᱭᱟ, ᱛᱩষᱟᱨ ᱫᱟ, ᱢᱚᱱᱤ ᱵᱟᱹᱵᱩ ᱵᱚᱱ ᱢᱮᱛᱟᱭ ᱠᱟᱱ ᱛᱟᱦᱮᱱᱟ᱾ ᱟᱫᱚ ᱤᱧ ᱢᱮᱱᱟ, ᱢᱚᱱᱤ ᱫᱟ, আপনি তো অনেক ইতিহাস ঘেঁটেছেন, তো আমাদের জিতু সম্বন্ধে কিছু আর আপনি কোনো তথ্য সংগ্রহ করতে পেরেছেন? ᱟᱫᱚ ᱩᱱᱤᱭ ᱢᱮᱱᱫᱟ, ᱵᱷᱟᱨᱚᱛ ᱫᱚᱨᱥᱚᱱ ᱥᱮ ᱵᱷᱟᱨᱚᱛ ᱤᱛᱤᱦᱟᱥ ᱡᱮᱴᱟ ᱢᱮᱱᱟᱜᱼᱟ, ᱦᱮᱸ, ᱤᱝᱞᱤᱥ ᱛᱮ ᱚᱞ ᱢᱮᱱᱟᱜᱼᱟ, ᱚᱱᱟᱨᱮ ᱠᱟᱹᱴᱤᱡ ᱪᱩᱞᱩᱝ ᱚᱞ ᱢᱮᱱᱟᱜᱼᱟ, ᱢᱮᱱᱫᱟ 2-3 ᱞᱟᱭᱤᱱ লেখা আছে, হ্যাঁ, আর জিতু সম্বন্ধে বিস্তারিত কিছু নেই। ᱛᱮᱦᱮᱧ ᱱᱚᱜᱼᱚᱭ ᱩᱱᱤᱭᱟᱜ ᱫᱤᱱᱤᱥᱟᱹᱭ ᱢᱟᱦᱟ ᱥᱮ ᱜᱩᱨ ᱢᱟᱦᱟ ᱞᱮᱠᱟᱛᱮ ᱟᱵᱚ ᱵᱚᱱ ᱢᱟᱱᱟᱣᱮᱫ ᱠᱟᱱᱟ᱾ ᱱᱚᱣᱟ ᱛᱤᱱᱟᱹᱜ ᱥᱮᱨᱢᱟ ᱠᱷᱚᱱ ᱱᱚᱣᱟ ᱯᱮ ᱢᱟᱱᱟᱣ ᱵᱟᱛᱟᱣ ᱟᱹᱜᱩᱭᱮᱫ ᱠᱟᱱᱟ? ᱢᱟᱞᱫᱟ ᱠᱳᱨᱴ ᱠᱷᱚᱱ ᱵᱟᱰᱟᱭᱱᱟ 1932 ᱥᱟᱞ ᱨᱮ 14 ᱰᱤᱥᱮᱢᱵᱚᱨ ᱨᱮ ᱡᱤᱛᱩ ᱵᱟᱵᱟ ᱵᱷᱟᱨᱚᱛ ᱫᱤᱥᱚᱢ ᱞᱟᱹᱜᱤᱫ ᱛᱮ, ᱥᱟᱱᱛᱟᱞ ᱵᱚᱭᱦᱟ ᱠᱚ ᱞᱟᱹᱜᱤᱫ ᱛᱮ ᱡᱚᱢᱤ ᱡᱟᱭᱜᱟ ᱠᱷᱚᱱ, ᱡᱚᱢᱤ ᱡᱟᱭᱜᱟ ᱠᱟᱨᱚᱱ ᱛᱮ ᱡᱟᱦᱟᱸ ᱡᱚᱢᱤ ᱫᱟᱱ ᱞᱮᱫ, ᱚᱱᱟ ᱵᱟᱰᱟᱭᱱᱟ 1932 ᱥᱟᱞ ᱨᱮ᱾ ᱤᱱᱟᱹ ᱯᱚᱨ ᱠᱷᱚᱱ ᱜᱮ ᱟᱞᱮ ᱢᱚᱴᱟᱢᱩᱴᱤ ᱞᱟᱜᱽᱵᱷᱟᱜᱽ 92 ᱛᱚᱢ ᱪᱟᱞᱟᱜ ᱠᱟᱱᱟ ᱱᱩᱭᱟᱜ ᱵᱚᱸᱜᱟ ᱛᱟᱞᱟ᱾ ᱩᱱ ᱠᱷᱚᱱ ᱜᱮ ᱢᱟᱱᱟᱣ ᱵᱟᱛᱟᱣ ᱫᱚ ᱢᱮᱱᱟᱜ ᱜᱮᱭᱟ, ᱱᱚᱝᱠᱟ ᱢᱟᱨᱟᱝ ᱞᱮᱠᱟ ᱛᱮᱫᱚ ᱵᱟᱝ, ᱛᱷᱚᱲᱟ ᱠᱟᱹᱴᱤᱡ ᱞᱮᱠᱟᱛᱮ᱾ ᱪᱮᱫᱟᱜ ᱩᱱᱤ ᱨᱮᱱ ᱜᱚᱲᱚ ᱫᱟᱲᱮ ᱦᱚᱲ ᱡᱟᱦᱟᱸᱭ ᱠᱚ ᱛᱟᱦᱮᱸ ᱠᱟᱱ, ᱩᱱᱠᱩ ᱵᱚᱛᱚᱨ ᱛᱮᱠᱚ ᱦᱟᱱᱛᱮ ᱱᱟᱛᱮ ᱞᱮᱱᱟ᱾ ᱚᱱᱟ ᱠᱟᱨᱚᱱ ᱛᱮ ᱞᱟᱜᱟᱣ ᱨᱮᱜᱮ ᱢᱮᱱᱟᱜ ᱞᱮᱭᱟ ᱩᱱ ᱠᱷᱚᱱ ᱜᱮ᱾ ᱡᱤᱛᱩ ᱦᱮᱢᱵᱨᱚᱢ ᱤᱫᱤ ᱠᱟᱛᱮᱫ ᱛᱤᱱᱟᱹᱜ ᱜᱟᱱ ᱯᱩᱛᱷᱤ ᱠᱚᱨᱮ ᱱᱚᱝᱠᱟᱱᱟᱜ ᱚᱞ ᱨᱟᱠᱟᱵ ᱟᱠᱟᱱᱟ, ᱱᱚᱣᱟ ᱛᱷᱚᱲᱟ ᱜᱟᱱ ᱵᱟᱲᱟᱭ ᱢᱮᱱᱟᱜᱼᱟ? ᱚᱞ ᱢᱟ ᱡᱮᱞᱮᱠᱟ ᱱᱤᱛᱚᱜ ᱫᱚ ᱱᱚᱝᱠᱟᱱᱟᱜ ᱡᱩᱜᱽ ᱦᱮᱡ ᱟᱠᱟᱱᱟ, ᱡᱟᱦᱟᱸᱴᱟᱜ ᱜᱮᱵᱚᱱ ᱢᱚᱱᱮᱭᱟ ᱚᱱᱟᱜᱮ ᱟᱵᱚ ᱥᱮᱸᱫᱽᱨᱟ ᱛᱮᱵᱚᱱ ᱧᱟᱢ ᱜᱚᱫᱟ, ᱢᱮᱱᱠᱷᱟᱱ ᱯᱩᱛᱷᱤ ᱠᱚᱫᱚ ᱩᱱᱟᱹᱜ ᱩᱥᱟᱹᱨᱟ ᱵᱟᱵᱚᱱ ᱧᱟᱢ ᱜᱚᱫᱟ᱾ ᱱᱚᱝᱠᱟ ᱵᱟᱰᱟᱭ ᱢᱮᱱᱟᱜᱼᱟ, ᱡᱮᱞᱮᱠᱟ ᱛᱤᱦᱤᱧ ᱢᱤᱫᱴᱮᱡ ᱯᱩᱛᱷᱤ ᱩᱪᱷᱟᱹᱱ ᱥᱚᱫᱚᱨ ᱟᱠᱟᱱᱟ, ᱡᱤᱛᱩ ᱦᱮᱢᱵᱨᱚᱢᱮᱨ ᱚᱢᱚᱨ ᱡᱤᱵᱚᱱ ᱜᱟᱛᱷᱟ᱾ ᱴᱷᱤᱠ ᱱᱚᱝᱠᱟ ᱞᱮᱠᱟᱜᱮ ᱟᱨᱦᱚᱸ ᱚᱠᱟ ᱠᱚ ᱯᱩᱛᱷᱤ ᱨᱮ ᱱᱚᱝᱠᱟᱱᱟᱜ ᱚᱞ ᱢᱮᱱᱟᱜᱼᱟ, ᱱᱟᱥᱮᱭᱟᱜ ᱮᱢ ᱵᱟᱰᱟᱭᱟ? ᱵᱟᱰᱟᱭ ᱢᱮᱱᱟᱜᱼᱟ, ᱢᱮᱫ ᱛᱮᱫᱚ ᱵᱟᱹᱧ ᱧᱮᱞ ᱟᱠᱟᱫᱟ᱾ ᱚᱠᱚᱭ ᱚᱞ ᱟᱠᱟᱫᱟ, ᱚᱞ ᱜᱩᱨᱩ ᱥᱮ ᱯᱩᱛᱷᱤ ᱠᱚ ᱯᱟᱲᱦᱟᱜ ᱠᱟᱱᱟ, ᱠᱚᱞᱮᱡᱽ ᱞᱮᱵᱮᱞ ᱨᱮ ᱢᱮᱱᱟᱜᱼᱟ ᱵᱟᱰᱟᱭ, ᱤᱝᱞᱤᱥ ᱛᱮᱠᱚ ᱚᱞ ᱟᱠᱟᱫᱟ, ᱡᱟᱦᱟᱸ ᱫᱚ ᱟᱥᱩᱛᱳᱥ ᱥᱚᱨᱠᱟᱨ, ᱩᱱᱤ ᱚᱞ ᱠᱟᱫᱟ ᱱᱩᱭᱟᱜ ᱡᱤᱵᱚᱱ ᱱᱤᱭᱮ, ᱡᱟᱦᱟᱸ ᱨᱟᱭᱴᱟᱨᱥ ᱠᱷᱚᱱ ᱮ ᱛᱩᱢᱟᱹᱞ ᱟᱹᱜᱩ ᱟᱠᱟᱫ ᱥᱮ ᱦᱟᱭᱠᱳᱨᱴ ᱠᱷᱚᱱ, ᱩᱱᱤ ᱜᱮ ᱚᱞ ᱠᱟᱫᱟ᱾ ᱟᱪᱪᱷᱟ, ᱡᱤᱛᱩ ᱦᱮᱢᱵᱨᱚᱢ ᱨᱮᱱ ᱵᱚᱸᱥ ᱵᱩᱫᱟᱹ ᱠᱚ ᱱᱚᱜᱼᱚᱭ ᱱᱤᱛ ᱟᱢ ᱦᱟᱹᱵᱤᱡ ᱥᱮ ᱟᱢᱨᱮᱱ ᱜᱤᱫᱽᱨᱟᱹ ᱯᱤᱫᱽᱨᱟᱹ ᱠᱚ ᱱᱚᱣᱟ ᱵᱚᱸᱥ ᱵᱩᱫᱟᱹ ᱨᱮᱭᱟᱜ ᱛᱷᱚᱲᱟ ᱚᱱᱟ ᱵᱚᱝᱥᱚ ᱛᱟᱹᱞᱤᱠᱟ, ᱢᱤᱫ ᱠᱟᱛᱷᱟ ᱛᱮ ᱢᱮᱱ ᱞᱮᱠᱷᱟᱡ, ᱵᱟᱝᱞᱟ ᱛᱮᱵᱚᱱ ᱨᱚᱲ ᱠᱷᱟᱡ ᱵᱚᱝᱥᱚ ᱛᱟᱹᱞᱤᱠᱟ, ᱱᱚᱣᱟ ᱵᱚᱝᱥᱚ ᱛᱟᱹᱞᱤᱠᱟ ᱚᱠᱟ ᱞᱮᱠᱟ ᱠᱟᱱᱟ, ᱱᱚᱣᱟ ᱞᱟᱹᱭ ᱛᱟᱵᱚᱱ ᱢᱮ ᱛᱷᱚᱲᱟ ᱜᱟᱱ᱾ ᱯᱨᱚᱛᱷᱚᱢ ᱟᱵᱚᱣᱟᱜ ᱢᱟᱨᱮ ᱫᱤᱥᱚᱢ ᱠᱷᱚᱱ ᱡᱚᱠᱷᱚᱱ ᱜᱟᱝᱜᱟ ᱯᱟᱭᱨᱟ ᱯᱟᱨᱚᱢ ᱠᱟᱛᱮ ᱠᱚ ᱦᱮᱡ ᱞᱮᱱ, ᱩᱱᱤᱭᱟᱜ ᱧᱩᱛᱩᱢ ᱫᱚ ᱦᱩᱭᱩᱜ ᱠᱟᱱᱟ ᱯᱨᱚᱛᱷᱚᱢ ᱵᱩᱫᱟᱹ ᱫᱚ ᱵᱤᱨᱮᱢ ᱦᱮᱢᱵᱨᱚᱢ᱾ ᱵᱤᱨᱮᱢ ᱦᱮᱢᱵᱨᱚᱢ ᱨᱮᱱ ᱦᱚᱯᱚᱱ ᱛᱮᱫ ᱫᱚᱭ ᱦᱩᱭᱱᱟ ᱡᱤᱛᱩ ᱦᱮᱢᱵᱨᱚᱢ᱾ ᱩᱱᱤ ᱨᱮᱱ ᱢᱤᱫᱴᱮᱱ ᱜᱮ ᱠᱩᱲᱤ ᱛᱟᱦᱮᱸ ᱠᱟᱱᱟ, ᱠᱩᱲᱤ ᱵᱚᱭᱦᱟᱣᱟᱜ ᱧᱩᱛᱩᱢ ᱢᱟ ᱵᱟᱹᱧ ᱵᱟᱰᱟᱭ ᱫᱟ ᱚᱱᱟ ᱫᱚ᱾ ᱵᱤᱨᱮᱢ ᱦᱮᱢᱵᱨᱚᱢ ᱨᱮᱱ ᱠᱚᱲᱟ ᱠᱚ ᱦᱩᱭᱩᱜ ᱠᱟᱱᱟ ᱯᱩᱱᱭᱟ᱾ ᱡᱤᱛᱩ ᱨᱮᱱ ᱦᱚᱯᱚᱱ ᱛᱮᱫ ᱨᱮᱱ ᱦᱚᱯᱚᱱ ᱛᱮᱫ᱾ ᱩᱱᱤ ᱫᱚ ᱯᱨᱚᱛᱷᱚᱢᱤᱡ ᱫᱚᱭ ᱦᱩᱭᱩᱜ ᱠᱟᱱᱟ ᱡᱮᱴᱷᱟ ᱦᱮᱢᱵᱨᱚᱢ, ᱫᱤᱛᱤᱭᱚᱭ ᱦᱩᱭᱩᱜ ᱠᱟᱱᱟ ᱢᱟᱛᱞᱟ ᱦᱮᱢᱵᱨᱚᱢ, ᱛᱨᱤᱛᱤᱭᱚᱭ ᱦᱩᱭᱩᱜ ᱠᱟᱱᱟ ᱥᱚᱢᱟᱭ ᱦᱮᱢᱵᱨᱚᱢ, ᱪᱚᱛᱩᱨᱛᱷᱚᱭ ᱦᱩᱭᱩᱜ ᱠᱟᱱᱟ ᱢᱳᱦᱚᱱ ᱦᱮᱢᱵᱨᱚᱢ᱾ ᱟᱨ ᱢᱤᱫᱴᱮᱱ ᱠᱩᱲᱤ ᱛᱟᱦᱮᱸ ᱠᱟᱱᱟ᱾ ᱱᱩᱠᱩ ᱠᱚ ᱵᱚᱭᱦᱟ, ᱡᱮᱢᱚᱱ ᱢᱳᱦᱚᱱ, ᱱᱩᱠᱩ ᱠᱚᱨᱮᱱ ᱟᱨᱦᱚᱸ ᱵᱚᱸᱥ ᱵᱩᱫᱟᱹ ᱠᱚᱫᱚ, ᱱᱩᱠᱩ ᱠᱚᱨᱮᱱ ᱜᱤᱫᱽᱨᱟᱹ ᱫᱚ ᱚᱠᱚᱭ ᱠᱚ ᱟᱨᱦᱚᱸ? ᱛᱤᱱᱟᱹᱜ ᱜᱟᱱ ᱠᱚ ᱛᱟᱦᱮᱸ ᱠᱟᱱᱟ? ᱡᱮᱴᱷᱟ ᱦᱮᱢᱵᱨᱚᱢ, ᱩᱱᱤ ᱫᱚ ᱜᱤᱫᱟᱹᱨ ᱯᱤᱫᱟᱹᱨ ᱜᱮ ᱵᱟᱝ ᱠᱚ ᱦᱩᱭ ᱞᱮᱱᱟ᱾ ᱩᱱᱠᱤᱱᱟᱜ ᱵᱤᱦᱟᱹ ᱫᱟᱱ ᱦᱩᱭ ᱠᱟᱛᱮ ᱵᱚᱭᱮᱥ ᱦᱩᱭ ᱠᱟᱛᱮ ᱠᱤᱱ ᱵᱚᱸᱜᱟ ᱛᱟᱞᱟᱭᱮᱱᱟ᱾ ᱚᱱᱟᱛᱮ ᱛᱟᱞᱟᱭᱤᱡ ᱡᱟᱦᱟᱸᱭ, ᱩᱱᱤᱭᱟᱜ ᱫᱚ ᱧᱩᱛᱩᱢ ᱦᱩᱭᱩᱜ ᱠᱟᱱᱟ ᱵᱟᱯᱞᱟ ᱦᱮᱢᱵᱨᱚᱢ᱾ ᱩᱱᱤ ᱨᱮᱱ ᱠᱚᱲᱟᱣᱟᱜ ᱧᱩᱛᱩᱢ ᱫᱚ ᱤᱧ ᱥᱩᱱᱤᱨᱟᱢ ᱦᱮᱢᱵᱨᱚᱢ ᱟᱨ ᱤᱧ ᱫᱤᱫᱤ ᱛᱟᱠᱚ ᱢᱮᱱᱟᱜ ᱠᱚᱣᱟ ᱯᱩᱱᱭᱟ᱾ ᱟᱯᱮ ᱠᱚᱨᱮᱱ ᱜᱤᱫᱽᱨᱟᱹ ᱠᱚ, ᱡᱮᱞᱮᱠᱟ ᱟᱢ ᱢᱤᱫᱴᱮᱡ ᱵᱚᱸᱥ ᱵᱩᱨᱟᱹ ᱠᱟᱱᱟᱢ, ᱟᱢᱨᱮᱱ ᱜᱤᱫᱽᱨᱟᱹ ᱛᱤᱱᱟᱹᱜ ᱦᱮᱱᱟᱜ ᱠᱚᱣᱟ? ᱤᱧ ᱨᱮᱱ ᱜᱤᱫᱽᱨᱟᱹ ᱞᱟᱹᱴᱩᱭᱤᱡ ᱫᱚ ᱥᱩᱢᱤᱛᱟ ᱦᱮᱢᱵᱨᱚᱢ, ᱢᱟᱱᱥᱤᱝ ᱦᱮᱢᱵᱨᱚᱢ, ᱥᱚᱨᱚᱡᱚᱱᱤᱛᱟ ᱦᱮᱢᱵᱨᱚᱢ, ᱥᱮᱢ ᱥᱩᱱᱫᱚᱨ ᱦᱮᱢᱵᱨᱚᱢ᱾ ᱤᱱᱟᱹ ᱠᱟᱛᱮᱫ ᱟᱨᱦᱚᱸ ᱟᱢ ᱵᱚᱭᱦᱟ ᱛᱟᱠᱚ ᱨᱮᱱ ᱤᱱᱟᱹ ᱠᱟᱛᱮᱫ ᱥᱟᱹᱭᱞᱟᱹᱭ ᱦᱟᱲᱟᱢ ᱨᱮᱱ ᱦᱚᱯᱚᱱ ᱠᱚ ᱦᱩᱭᱩᱜ ᱠᱟᱱᱟ ᱵᱤᱨᱟᱢ ᱦᱮᱢᱵᱨᱚᱢ᱾ ᱵᱤᱨᱟᱢ ᱦᱮᱢᱵᱨᱚᱢ ᱦᱚᱸᱭ ᱵᱚᱸᱜᱟ ᱛᱟᱞᱟᱭᱮᱱᱟ᱾ ᱩᱱᱤ ᱨᱮᱱ ᱜᱤᱫᱽᱨᱟᱹᱣᱟᱜ ᱧᱩᱛᱩᱢ ᱯᱨᱚᱥᱚᱱᱡᱤᱛ ᱦᱮᱢᱵᱨᱚᱢ, ᱢᱤᱱᱩ ᱦᱮᱢᱵᱨᱚᱢ, ᱢᱤᱱᱚᱛᱤ ᱦᱮᱢᱵᱨᱚᱢ, ᱞᱚᱛᱤᱠᱟ ᱦᱮᱢᱵᱨᱚᱢ᱾ ᱤᱱᱟᱹ ᱯᱚᱨ ᱢᱳᱦᱚᱱ ᱦᱮᱢᱵᱨᱚᱢ ᱨᱮᱱ ᱞᱟᱹᱴᱩᱭᱤᱡ ᱠᱚᱲᱟ ᱫᱚ ᱦᱩᱭᱩᱜ ᱠᱟᱱᱟ ᱨᱚᱵᱤ ᱦᱮᱢᱵᱨᱚᱢ, ᱡᱮᱴᱷᱟ ᱦᱮᱢᱵᱨᱚᱢ, ᱩᱱᱤ ᱨᱮᱱ ᱟᱨᱚ ᱵᱟᱨᱭᱟ ᱠᱩᱲᱤ᱾ ᱨᱚᱵᱤ ᱦᱮᱢᱵᱨᱚᱢ ᱨᱮᱱ ᱠᱚᱲᱟ ᱫᱚᱭ ᱦᱩᱭᱩᱜ ᱠᱟᱱᱟ ᱥᱚᱧᱡᱚᱭ ᱦᱮᱢᱵᱨᱚᱢ, ᱥᱚᱧᱡᱤᱵ ᱦᱮᱢᱵᱨᱚᱢ᱾ ᱪᱚᱱᱢᱚᱱᱤ ᱦᱮᱢᱵᱨᱚᱢ᱾ ᱡᱮᱴᱷᱟ ᱦᱮᱢᱵᱨᱚᱢ ᱨᱮᱱ ᱫᱚᱠᱚ ᱦᱩᱭᱩᱜ ᱠᱟᱱᱟ ᱵᱟᱥᱚᱱᱛᱤ ᱦᱮᱢᱵᱨᱚᱢ, ᱥᱟᱱᱛᱚᱱᱟ ᱦᱮᱢᱵᱨᱚᱢ, ᱥᱚᱝᱜᱤᱛᱟ ᱦᱮᱢᱵᱨᱚᱢ, ᱵᱤᱥᱥᱚᱡᱤᱛ ᱦᱮᱢᱵᱨᱚᱢ᱾ ᱛᱮᱦᱮᱧ ᱦᱟᱹᱵᱤᱡ ᱛᱮ ᱟᱸᱡᱚᱢ ᱠᱮᱫᱟ ᱵᱚᱱ, ᱛᱮᱦᱮᱧ ᱦᱟᱹᱵᱤᱡ ᱛᱮ ᱡᱟᱦᱟᱸ ᱫᱚ ᱡᱤᱛᱩ ᱦᱮᱢᱵᱨᱚᱢ ᱨᱮᱱ ᱵᱚᱸᱥ ᱵᱩᱫᱟᱹ ᱠᱚ ᱨᱮᱭᱟᱜ ᱡᱟᱦᱟᱸ ᱧᱩᱛᱩᱢ ᱠᱚᱭ ᱞᱟᱹᱭ ᱠᱮᱫᱟ, ᱱᱚᱣᱟ ᱞᱤᱥᱴ ᱦᱚᱸ ᱟᱵᱚ ᱵᱚᱱ ᱧᱟᱢᱟ ᱱᱟᱦᱟᱜ ᱟᱹᱰᱤ ᱩᱥᱟᱹᱨᱟ ᱜᱮ᱾ ᱱᱚᱝᱠᱟ ᱞᱮᱠᱟᱜᱮ ᱚᱞ ᱛᱚᱞ ᱵᱤᱥᱮᱥ ᱠᱟᱭᱛᱮ ᱮᱴᱟᱜ ᱡᱟᱹᱛ ᱠᱚᱢᱟ ᱠᱚ ᱚᱞᱮᱫ ᱠᱟᱱ ᱛᱟᱵᱚᱱ ᱜᱮᱭᱟ, ᱡᱟᱦᱟᱸᱭ ᱚᱱᱚᱞᱤᱭᱟᱹ ᱠᱟᱱᱟ ᱠᱚ, ᱥᱟᱦᱤᱛᱛᱚ ᱡᱚᱜᱚᱛ ᱨᱮ ᱢᱮᱱᱟᱜ ᱠᱚ ᱛᱟᱵᱚᱱᱟ᱾ ᱢᱮᱱᱠᱷᱟᱱ ᱟᱵᱚ ᱜᱟᱛᱟᱠ ᱨᱮᱱ, ᱢᱮᱱᱫᱚ ᱦᱚᱲ ᱦᱚᱯᱚᱱ ᱠᱚ ᱦᱚᱸ ᱟᱹᱰᱤ ᱟᱭᱢᱟ ᱱᱚᱝᱠᱟ ᱚᱞ ᱛᱚᱞ ᱨᱮ ᱟᱵᱚ ᱪᱷᱩᱴᱟᱹᱣ ᱟᱠᱟᱱ ᱢᱮᱱᱟᱜ ᱠᱚ ᱛᱟᱵᱚᱱᱟ᱾ ᱟᱯᱮ ᱥᱟᱱᱟᱢ ᱠᱚᱴᱷᱮᱱ ᱜᱮ ᱟᱨᱫᱟᱥ ᱤᱧ ᱫᱚᱦᱚᱭᱮᱫ ᱠᱟᱱᱟ, ᱵᱤᱥᱮᱥ ᱠᱟᱭᱛᱮ ᱮᱴᱟᱜ ᱮᱴᱟᱜ ᱦᱩᱞᱜᱟᱹᱨᱤᱭᱟᱹ ᱠᱚᱣᱟᱜ ᱡᱮᱞᱮᱠᱟ ᱚᱞ ᱛᱚᱞᱚᱜᱚᱜ ᱠᱟᱱᱟ, ᱡᱤᱛᱩ ᱦᱮᱢᱵᱨᱚᱢᱟᱜ ᱱᱟᱜᱟᱢ ᱦᱚᱸ ᱡᱮᱢᱚᱱ ᱱᱚᱝᱠᱟ ᱚᱞ ᱠᱟᱛᱮ ᱫᱤᱥᱚᱢ ᱦᱚᱲ ᱴᱷᱮᱱ ᱵᱚᱱ ᱯᱟᱥᱱᱟᱣ ᱫᱟᱲᱮᱭᱟᱜ ᱟᱨ ᱚᱞ ᱛᱚᱞ ᱠᱟᱛᱮ ᱵᱚᱱ ᱫᱚᱦᱚ ᱫᱟᱲᱮᱭᱟᱜ ᱢᱟ᱾ ᱟᱨ ᱫᱟᱨᱟᱭ ᱠᱟᱱ ᱫᱤᱱ ᱟᱵᱚ ᱱᱚᱣᱟ ᱨᱟᱹᱠᱷᱤ ᱡᱚᱜᱟᱣ ᱛᱟᱦᱮᱸ ᱞᱮᱱᱠᱷᱟᱱ ᱟᱵᱚᱣᱟᱜ, ᱢᱤᱫ ᱠᱟᱛᱷᱟ ᱛᱮ ᱟᱵᱚ ᱵᱚᱱ ᱢᱮᱱ ᱞᱮᱠᱷᱟᱱ ᱡᱮ ᱟᱯᱱᱟᱨᱟᱜ ᱤᱛᱤᱦᱟᱥ ᱥᱮ ᱟᱯᱱᱟᱨ ᱡᱟᱹᱛ ᱨᱮᱱᱟᱜ ᱤᱛᱤᱦᱟᱥ ᱡᱩᱫᱤ ᱟᱢ ᱵᱟᱢ ᱵᱟᱲᱟᱭ ᱫᱟᱲᱮᱭᱟᱜᱼᱟ, ᱛᱟᱦᱚᱞᱮ ᱠᱷᱟᱱ ᱞᱟᱦᱟ ᱥᱮᱫ ᱛᱟᱲᱟᱢ ᱦᱚᱨ ᱫᱚ ᱟᱹᱰᱤ ᱜᱮ ᱠᱷᱟᱴᱚ ᱜᱮᱭᱟ ᱥᱮ ᱵᱟᱵᱚᱱ ᱞᱟᱦᱟ ᱫᱟᱲᱮᱭᱟᱜᱼᱟ᱾ ᱚᱱᱟ ᱤᱭᱟᱹᱛᱮ ᱟᱵᱚᱨᱮᱱ ᱡᱟᱦᱟᱸᱭ ᱠᱚ ᱵᱤᱥᱮᱥ ᱠᱟᱭᱛᱮ ᱦᱩᱞᱜᱟᱹᱨᱤᱭᱟᱹ ᱠᱚᱣᱟᱜ ᱱᱟᱜᱟᱢ ᱠᱚ ᱢᱮᱱᱟᱜ ᱛᱟᱵᱚᱱᱟ, ᱟᱹᱰᱤ ᱟᱭᱢᱟ ᱡᱤᱛᱩ ᱦᱮᱢᱵᱨᱚᱢ ᱥᱟᱶ ᱥᱚᱸᱜᱮ ᱛᱮ ᱟᱨᱦᱚᱸ ᱡᱟᱦᱟᱸ ᱠᱚ ᱧᱩᱛᱩᱢ ᱱᱚᱰᱮᱭ ᱞᱟᱹᱭ ᱛᱟᱞᱟᱣ ᱠᱟᱫᱟ, ᱱᱩᱠᱩ ᱠᱚᱣᱟᱜ ᱱᱟᱜᱟᱢ ᱦᱚᱸ ᱫᱟᱨᱟᱭ ᱠᱟᱱ ᱫᱤᱱ ᱯᱟᱸᱡᱟ ᱦᱩᱭᱩᱜᱼᱟ᱾ ᱛᱟᱺᱜᱤ ᱨᱮ ᱛᱟᱦᱮᱱ ᱛᱟᱵᱚᱱ ᱯᱮ᱾ ᱛᱮᱦᱮᱧ ᱱᱚᱰᱮ ᱡᱟᱦᱟᱸ ᱛᱤᱱᱟᱹᱜ ᱜᱚᱲᱚ ᱥᱚᱯᱚᱦᱚᱫ ᱨᱮᱠᱚ ᱛᱟᱦᱮᱸ ᱠᱟᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱨ ᱟᱯᱮ ᱴᱷᱮᱱ ᱟᱨᱦᱚᱸ ᱫᱟᱨᱟᱭ ᱠᱟᱱ ᱫᱤᱱ ᱟᱥ ᱛᱟᱦᱮᱱᱟ, ᱱᱚᱣᱟ ᱠᱷᱚᱱ ᱟᱨᱦᱚᱸ ᱵᱟᱹᱲᱛᱤ ᱢᱟᱪᱷᱟᱛᱮ ᱡᱮᱢᱚᱱ ᱱᱟᱜᱟᱢ ᱨᱮᱭᱟᱜ ᱠᱟᱛᱷᱟ ᱵᱟᱰᱟᱭᱚᱜ ᱢᱟ, ᱫᱤᱥᱚᱢ ᱦᱚᱲ ᱴᱷᱮᱱ ᱯᱟᱥᱱᱟᱜ ᱢᱟ᱾ ᱱᱤᱛ ᱦᱟᱹᱵᱤᱡ ᱛᱮ ᱡᱟᱦᱟᱸ ᱠᱚᱵᱚᱱ ᱜᱟᱞᱢᱟᱨᱟᱣ ᱠᱮᱫᱟ, ᱡᱩᱫᱤ ᱟᱨᱦᱚᱸ ᱱᱚᱝᱠᱟᱱᱟᱜ ᱵᱟᱝ ᱫᱤᱥᱟᱹᱣ ᱟᱠᱟᱱ ᱠᱷᱟᱡ, ᱱᱚᱣᱟ ᱠᱚᱦᱚᱸ ᱵᱚᱱ ᱞᱟᱹᱭ ᱛᱟᱞᱟᱭ ᱢᱟ᱾ ᱠᱟᱥᱤᱥᱚᱨ ᱪᱚᱠᱨᱚᱵᱚᱨᱛᱤ ᱵᱟᱝᱞᱟᱫᱮᱥ ᱨᱮᱱ ᱩᱱ ᱥᱚᱢᱚᱭ ᱨᱮᱱ ᱢᱤᱫᱴᱮᱱ ᱩᱠᱤᱞᱮ ᱛᱟᱦᱮᱸ ᱠᱟᱱᱟ᱾ ᱩᱱᱤ ᱵᱟᱝᱞᱟᱫᱮᱥ ᱢᱤᱫᱴᱮᱱ ᱜᱮ ᱛᱟᱦᱮᱸ ᱠᱟᱱᱟ ᱵᱷᱟᱨᱚᱛ ᱫᱤᱥᱚᱢ, ᱩᱱ ᱡᱚᱠᱷᱚᱱ ᱥᱟᱱᱛᱟᱞ ᱠᱚ ᱞᱟᱹᱜᱤᱫ ᱛᱮᱭ ᱪᱤᱱᱛᱟᱹ ᱵᱷᱟᱵᱽᱱᱟ ᱞᱮᱱᱟ, ᱱᱩᱱᱟᱹᱜ ᱱᱟᱦᱟᱪᱟᱨ ᱡᱟᱛᱮ ᱵᱟᱠᱚ ᱛᱟᱦᱮᱱ, ᱥᱚᱴᱷᱤᱠ ᱡᱟᱭᱜᱟ ᱛᱮᱠᱚ ᱛᱟᱲᱟᱢ᱾ ᱚᱱᱟ ᱠᱟᱨᱚᱱ ᱛᱮ ᱡᱤᱛᱩ ᱥᱚᱨᱫᱟᱨ ᱛᱟᱹᱠᱤᱱ ᱠᱟᱛᱷᱟ ᱡᱩᱨᱤ ᱠᱟᱛᱮ, ᱯᱟᱱᱛᱮ ᱠᱟᱛᱮ ᱱᱩᱠᱤᱱ ᱠᱤᱱ ᱪᱟᱱᱟᱣ ᱠᱟᱱᱟ᱾ ᱩᱱᱤ ᱫᱚ ᱩᱠᱤᱞᱮ ᱛᱟᱦᱮᱱ ᱠᱟᱱ ᱛᱟᱦᱮᱱᱟ, ᱟᱭᱤᱱ ᱠᱟᱹᱱᱩᱱᱮ ᱧᱮᱞᱮᱫ ᱛᱟᱦᱮᱱᱟ᱾ ᱟᱨ ᱡᱤᱛᱩ ᱵᱟᱵᱟ ᱫᱚ ᱱᱚᱜᱼᱚᱭ ᱡᱮ 52ᱴᱤ ᱯᱚᱨᱜᱚᱱᱟ ᱨᱮ ᱯᱨᱚᱪᱟᱨᱮᱫ ᱛᱟᱦᱮᱱᱟ ᱟᱨ ᱦᱚᱲᱮ ᱡᱚᱢᱟᱭᱮᱫ ᱠᱚ ᱛᱟᱦᱮᱱᱟ᱾ ᱟᱨ ᱩᱠᱤᱞ ᱫᱚ ᱟᱭᱤᱱ, ᱵᱤᱪᱟᱹᱨ, ᱱᱚᱜᱼᱚᱭ ᱡᱮ ᱡᱚᱢᱤ, ᱡᱚᱱ, ᱡᱚᱝᱜᱚᱞ, ᱵᱟᱹᱦᱤ, ᱵᱤᱞ, ᱱᱚᱣᱟ ᱠᱚᱭ ᱧᱮᱞᱮᱫ, ᱚᱠᱚᱭᱟᱜ ᱨᱮ ᱢᱮᱱᱟᱜᱼᱟ, ᱪᱮᱫ ᱞᱮᱠᱟᱛᱮ ᱱᱩᱭᱮ ᱦᱮᱡ ᱠᱟᱱᱟ, ᱚᱱᱠᱟ ᱞᱮᱠᱟᱛᱮ ᱩᱱᱠᱤᱱ ᱫᱚ ᱠᱟᱛᱷᱟ ᱠᱤᱱ ᱡᱩᱨᱤ ᱠᱮᱫᱟ᱾ ᱩᱠᱤᱞ ᱵᱟᱫ ᱠᱟᱛᱮ ᱩᱱᱤ ᱫᱚ ᱥᱟᱱᱛᱟᱞ ᱵᱚᱭᱦᱟ ᱞᱟᱹᱜᱤᱫ ᱛᱮ ᱥᱚᱸᱜᱮᱭᱮᱱᱟ᱾ ᱟᱨ ᱥᱟᱱᱛᱟᱞ ᱠᱚ ᱞᱟᱹᱜᱤᱫ ᱛᱮ ᱱᱩᱭ ᱟᱹᱰᱤ ᱢᱟᱨᱟᱝ ᱠᱷᱚᱡ ᱢᱟᱨᱟᱝ ᱫᱟᱲᱮ ᱮᱢ ᱠᱟᱱᱟ, ᱡᱟᱦᱟᱸ ᱫᱚ ᱢᱟᱞᱫᱟ ᱯᱨᱚᱯᱟᱨ ᱨᱮ ᱜᱮᱥ ᱯᱷᱮᱠᱴᱚᱨᱤ ᱯᱟᱥᱮ ᱨᱮ, ᱢᱮᱱ ᱨᱳᱰ ᱯᱟᱥᱮ ᱨᱮ ᱵᱷᱟᱨᱚᱛᱤᱭᱚ ᱥᱟᱱᱛᱟᱞ ᱠᱚᱢᱤᱴᱤ ᱧᱩᱛᱩᱢ ᱨᱮ 18 ᱵᱤᱜᱷᱟᱹ ᱥᱚᱢᱯᱚᱛᱤ ᱫᱟᱱ ᱠᱟᱫᱟ ᱥᱟᱱᱛᱟᱞ ᱞᱟᱹᱜᱤᱫ ᱛᱮ᱾ ᱱᱤᱛᱚᱜ ᱚᱞ ᱢᱤᱫ ᱡᱚᱛᱚ ᱢᱮᱱᱟᱜᱼᱟ᱾ ᱡᱮᱞᱮᱠᱟ ᱡᱤᱛᱩ ᱦᱮᱢᱵᱨᱚᱢ ᱪᱮᱫ ᱞᱮᱠᱟᱛᱮ ᱟᱵᱚ ᱱᱚᱣᱟ, ᱵᱤᱥᱮᱥ ᱠᱟᱭᱛᱮ ᱱᱚᱣᱟ ᱠᱷᱟᱡᱽᱱᱟ ᱵᱤᱨᱩᱫᱽ ᱨᱮᱭ ᱞᱟᱹᱲᱦᱟᱹᱭ ᱞᱮᱱᱟ, ᱢᱮᱱᱠᱷᱟᱱ ᱱᱤᱛ ᱠᱟᱛᱮ ᱟᱵᱚ ᱵᱚᱱ ᱧᱮᱞᱮᱫ ᱠᱟᱱᱟ, ᱟᱹᱰᱤ ᱟᱭᱢᱟ ᱡᱟᱭᱜᱟ ᱨᱮᱜᱮ, ᱱᱚᱣᱟ ᱴᱚᱴᱷᱟ ᱨᱮᱦᱚᱸ ᱯᱟᱸᱡᱟ ᱞᱮᱠᱷᱟᱱ ᱱᱚᱝᱠᱟᱱᱟᱜ ᱟᱵᱚ ᱵᱚᱱ ᱧᱟᱢ ᱫᱟᱲᱮᱭᱟᱜᱼᱟ᱾ ᱟᱯᱱᱟᱨᱟᱜ ᱡᱩᱢᱤ ᱦᱟᱥᱟ ᱛᱟᱦᱮᱸ ᱠᱟᱛᱮ ᱦᱚᱸ ᱚᱱᱟ ᱵᱚᱱ ᱨᱮᱡ ᱦᱚᱪᱚᱜ ᱠᱟᱱᱟ᱾ ᱡᱮᱞᱮᱠᱟ ᱡᱤᱛᱩ ᱦᱮᱢᱵᱨᱚᱢ ᱱᱚᱣᱟᱭ ᱵᱤᱨᱩᱫᱽ ᱞᱮᱫᱟ ᱟᱨ ᱱᱚᱣᱟ ᱠᱚ ᱵᱟᱧᱪᱟᱣ ᱞᱟᱹᱜᱤᱫ ᱮ ᱠᱩᱨᱩᱢᱩᱴᱩ ᱞᱮᱫᱟ, ᱡᱮᱢᱚᱱ ᱦᱚᱲ ᱦᱚᱯᱚᱱ ᱥᱟᱹᱫᱷᱤᱱ ᱞᱮᱠᱟ ᱛᱮᱵᱚᱱ ᱵᱟᱧᱪᱟᱣ, ᱚᱱᱠᱟᱜᱮ ᱱᱤᱛᱚᱜ ᱟᱢ ᱦᱚᱸ ᱡᱤᱛᱩ ᱦᱮᱢᱵᱨᱚᱢ ᱨᱮᱱ ᱵᱚᱝᱥᱚᱫᱷᱚᱨ ᱠᱟᱱᱟᱢ᱾ ᱱᱚᱣᱟ ᱟᱸᱥ ᱟᱢ ᱴᱷᱮᱱ ᱦᱚᱸᱞᱮ ᱫᱚᱦᱚᱭᱟ ᱡᱮ ᱟᱢ ᱞᱟᱦᱟ ᱦᱤᱡᱩᱜ ᱛᱟᱵᱚᱱ ᱢᱮ, ᱟᱢ ᱜᱚᱲᱚᱣᱟᱢ ᱞᱟᱹᱜᱤᱫ ᱟᱞᱮ ᱡᱚᱛᱚ ᱦᱚᱲ ᱞᱮ ᱛᱟᱦᱮᱱᱟ᱾ ᱱᱚᱣᱟ ᱨᱮ ᱟᱢ ᱛᱤᱱᱟᱹᱜ ᱜᱟᱱᱮᱢ ᱞᱟᱦᱟ ᱦᱤᱡᱩᱜ ᱛᱟᱵᱚᱱᱟ, ᱱᱚᱣᱟ ᱟᱸᱥ ᱟᱞᱮ ᱦᱚᱲ ᱞᱮ ᱫᱚᱦᱚᱭᱮᱫ ᱠᱟᱱ? ᱤᱧ ᱡᱟᱦᱟᱸ ᱟᱸᱥ ᱤᱧ ᱫᱚᱦᱚᱭᱮᱫ, ᱵᱟᱝ ᱟᱥᱚᱜ ᱠᱟᱹᱱᱟᱹᱧ, ᱟᱵᱚ ᱡᱟᱦᱟᱸ ᱡᱟᱭ ᱫᱟᱫᱟᱭ ᱚᱞ ᱦᱚᱴᱚ ᱟᱠᱟᱫ, ᱢᱟᱭᱟᱢ ᱛᱮᱭ ᱚᱞ ᱦᱚᱴᱚ ᱟᱠᱟᱫ, ᱚᱱᱟ ᱚᱞ ᱫᱚ ᱛᱤᱥ ᱦᱚᱸ ᱵᱟᱹᱧ ᱦᱤᱲᱤᱧ ᱮᱫᱟ᱾ ᱟᱨ ᱚᱱᱟ ᱢᱟᱭᱟᱢ ᱚᱞ ᱫᱚ ᱤᱧ ᱢᱮᱱᱫᱟ ᱥᱟᱱᱛᱟᱞ ᱠᱚ ᱵᱚᱭᱦᱟ ᱞᱟᱹᱜᱤᱫ ᱛᱮ ᱛᱤᱱᱟᱹᱜ ᱫᱷᱟᱹᱵᱤᱡ ᱞᱟᱦᱟᱜ ᱦᱩᱭᱩᱜᱼᱟ, ᱵᱚᱦᱚᱜ ᱞᱟᱦᱟ ᱛᱮᱜᱤᱧ ᱛᱟᱦᱮᱱᱟ᱾ ᱟᱨ ᱪᱮᱫ ᱞᱮᱠᱟ ᱵᱚᱭᱦᱟᱭ ᱢᱤᱫ ᱡᱩᱢᱤᱫ ᱞᱮᱫ ᱠᱚᱣᱟ, ᱤᱧᱟᱹᱜ ᱢᱚᱱ ᱩᱭᱦᱟᱹᱨ ᱢᱮᱱᱟᱜᱼᱟ, ᱩᱱᱤᱭᱟᱜ ᱢᱟᱭᱟᱢ ᱤᱧᱟᱹᱜ ᱦᱚᱲᱢᱚ ᱨᱮ ᱦᱮᱰᱮᱡ ᱦᱮᱰᱮᱡ ᱦᱮᱰᱮᱡᱚᱜ ᱠᱟᱱᱟ᱾ ᱢᱮᱱᱠᱷᱟᱱ ᱤᱧ ᱫᱚᱞ ᱵᱚᱞ ᱜᱮ ᱵᱟᱝ ᱛᱤᱧ, ᱚᱠᱟᱨᱮ ᱪᱟᱞᱟᱜ ᱦᱩᱭᱩᱜᱼᱟ ᱚᱸᱰᱮ ᱜᱤᱧ ᱪᱟᱞᱟᱣ ᱫᱟᱲᱮᱭᱟᱜᱼᱟ, ᱚᱠᱟᱨᱮ ᱨᱚᱨᱚᱲ ᱦᱩᱭᱩᱜᱼᱟ ᱚᱸᱰᱮ ᱜᱤᱧ ᱨᱚᱲ ᱫᱟᱲᱮᱭᱟᱜᱼᱟ, ᱪᱮᱫ ᱞᱮᱠᱟᱱ ᱠᱚ ᱦᱚᱲ ᱥᱚᱸᱜᱮ ᱛᱮ ᱜᱟᱞᱢᱟᱨᱟᱣ ᱦᱩᱭᱩᱜᱼᱟ ᱚᱱᱟ ᱦᱚᱸᱧ ᱨᱚᱲ ᱫᱟᱲᱮᱭᱟᱜᱼᱟ᱾ ᱚᱱᱟ ᱞᱟᱹᱜᱤᱫ ᱛᱮ ᱫᱤᱞ ᱫᱟᱲᱮ ᱟᱹᱰᱤ ᱫᱟᱲᱮ ᱜᱮ ᱢᱮᱱᱟᱜ ᱛᱤᱧᱟᱹ᱾ ᱟᱸᱥ ᱫᱚᱦᱚᱜ ᱠᱟᱱᱟ ᱛᱟᱦᱚᱞᱮ ᱫᱟᱨᱟᱭ ᱠᱟᱱ ᱫᱤᱱ ᱱᱚᱝᱠᱟ ᱟᱢᱟᱜ ᱡᱟᱦᱟᱸ ᱢᱚᱱ ᱥᱩᱵᱟᱹ, ᱢᱚᱱ ᱨᱮᱭᱟᱜ ᱠᱟᱛᱷᱟ ᱡᱟᱦᱟᱸᱢ ᱞᱟᱹᱭ ᱥᱚᱫᱚᱨ ᱠᱮᱫᱟ, ᱱᱚᱣᱟ ᱠᱟᱹᱢᱤᱛᱮ ᱯᱩᱨᱟᱹᱣᱟ ᱟᱨ ᱡᱟᱦᱟᱸ ᱨᱚᱰᱚᱡ ᱠᱚᱪᱞᱚᱱ ᱥᱮ ᱟᱵᱚ ᱠᱚ ᱨᱮᱡᱮᱫ ᱵᱚᱱ, ᱱᱚᱣᱟ ᱠᱷᱚᱱ ᱨᱤᱦᱟᱹᱭ ᱵᱚᱱ ᱧᱟᱢᱟ ᱢᱮᱱᱛᱮ ᱟᱸᱥ ᱛᱟᱦᱮᱱ ᱠᱟᱱᱟ᱾ ᱟᱨ ᱱᱚᱣᱟ ᱫᱷᱚᱨᱚᱢ ᱜᱮ ᱟᱨ ᱱᱚᱣᱟᱛᱮ ᱟᱹᱰᱤ ᱞᱟᱹᱴᱩ ᱫᱷᱚᱨᱚᱢ ᱜᱮ ᱦᱩᱭ ᱞᱮᱱᱟ᱾ ᱤᱱᱟᱹ ᱠᱚ ᱢᱮᱱᱟ, ᱚᱱᱟ ᱵᱳᱭ ᱨᱮ ᱛᱷᱚᱲᱟ ᱠᱚ ᱥᱚᱫᱚᱨ ᱠᱟᱜᱼᱟ ᱡᱮ ᱵᱟᱨᱤᱱ ᱫᱤᱥᱚᱢ, ᱡᱮᱴᱟ ᱵᱟᱨᱤᱱ ᱫᱤᱥᱚᱢ ᱫᱚ ᱱᱤᱛ ᱦᱚᱸ ᱟᱵᱚ ᱵᱟᱰᱟᱭᱟ ᱵᱟᱝᱞᱟᱫᱮᱥ ᱯᱟᱲᱟᱣ ᱠᱟᱱᱟ᱾ ᱮᱵᱟᱨ ᱥᱤᱠᱟᱹᱨ ᱫᱤᱥᱚᱢ ᱱᱚᱣᱟ, ᱱᱚᱝᱠᱟᱛᱮ ᱵᱟᱨᱤᱱ ᱟᱨ ᱥᱤᱠᱟᱹᱨ ᱢᱟᱱᱮ ᱵᱤᱥᱟᱞ ᱟᱨ ᱥᱚᱝᱜᱚᱴᱷᱚᱱ ᱦᱩᱭ ᱞᱮᱱᱟ, ᱡᱮᱴᱟ ᱞᱟᱹᱭ ᱠᱟᱛᱮ ᱵᱚᱱ 52 ᱯᱟᱨᱜᱟᱱᱟ ᱥᱮ 52 ᱡᱤᱞᱟᱹ ᱨᱮ ᱥᱚᱝᱜᱚᱴᱷᱚᱱ ᱛᱟᱦᱮᱸ ᱠᱟᱱᱟ᱾ ᱠᱳᱞᱠᱟᱛᱟ ᱨᱮ ᱢᱤᱫᱴᱟᱝ ᱦᱮᱰ ᱚᱯᱷᱤᱥ ᱵᱮᱱᱟᱣ ᱞᱮᱱᱟ᱾ ᱠᱳᱞᱠᱟᱛᱟ ᱨᱮ 6 ᱱᱚᱢᱵᱚᱨ ᱵᱤᱫᱷᱟᱱ ᱥᱚᱨᱚᱱ ᱨᱮ ᱛᱟᱦᱮᱸ ᱠᱟᱱᱟ᱾ ᱤᱧ ᱢᱤᱫᱴᱮᱱ ᱧᱮᱞ ᱞᱮᱫᱟ ᱡᱮ ᱢᱤᱫᱴᱮᱱ ᱜᱮᱡᱮᱴ ᱤᱧ ᱧᱟᱢ ᱞᱮᱫᱟ᱾ ᱤᱧ ᱠᱟᱹᱴᱤᱡ ᱥᱚᱢᱚᱭ ᱟᱹᱰᱤ ᱪᱟᱸᱰᱟᱞ ᱜᱤᱧ ᱛᱟᱦᱮᱸ ᱠᱟᱱᱟ ᱤᱧ ᱫᱚ, ᱦᱟᱱᱟ ᱱᱚᱣᱟ ᱠᱚᱧ ᱟᱨᱤᱧ ᱪᱩᱴᱩᱡ ᱵᱟᱲᱟᱭᱟ, ᱥᱮᱸᱫᱽᱨᱟ ᱵᱟᱲᱟᱭᱟ᱾ ᱢᱤᱫᱴᱮᱱ ᱱᱤᱱ ᱢᱟᱨᱟᱝ ᱤᱧ ᱜᱚᱲᱚᱢ ᱦᱟᱲᱟᱢᱟᱜ, ᱩᱱᱤ ᱦᱚᱸ ᱥᱚᱨᱫᱟᱨ ᱛᱟᱦᱮᱸ ᱠᱟᱱᱟ, ᱛᱚ ᱚᱱᱟᱨᱮᱧ ᱧᱮᱞ ᱞᱮᱫ ᱛᱟᱭᱟ, ᱱᱚᱜᱼᱚᱭ ᱯᱟᱹᱴᱠᱟᱹ ᱡᱮᱢᱚᱱ ᱵᱚᱱ ᱧᱮᱞ ᱛᱟᱦᱮᱱ ᱛᱮᱠᱚ ᱫᱟᱹᱨᱦᱤ ᱠᱟᱫᱮᱭᱟ, ᱚᱸᱰᱮ ᱤᱧᱤᱧ ᱢᱮᱛᱟ ᱫᱮᱭᱟ, ᱟᱨ ᱩᱱᱤ ᱱᱮᱛᱟ ᱞᱮᱠᱟᱛᱮ ᱢᱮᱱᱟᱭ ᱛᱟᱵᱚᱱᱟ ᱱᱚᱰᱮ ᱢᱤᱫᱴᱟᱝ, ᱤᱧ ᱢᱮᱛᱟ ᱫᱮᱭᱟ, ᱱᱚᱣᱟ ᱯᱟᱹᱴᱠᱟᱹ ᱫᱚ ᱵᱟᱝ ᱴᱷᱤᱠ ᱞᱮᱱᱟ ᱨᱚᱝ ᱫᱚ, ᱱᱚᱣᱟ ᱫᱚ ᱚᱱᱛᱚᱛᱚ ᱜᱮᱨᱩᱣᱟ ᱨᱚᱝ ᱛᱟᱦᱮᱸ ᱠᱟᱱᱟ, ᱤᱧ ᱫᱤᱥᱟᱹᱭᱟ᱾ ᱟᱨ ᱚᱱᱟ ᱛᱟᱦᱮᱸ ᱠᱟᱱᱟ 10 ᱦᱟᱛ ᱡᱤᱞᱤᱧ ᱥᱮ 12 ᱦᱟᱛ ᱡᱤᱞᱤᱧ, ᱟᱹᱰᱤ ᱵᱤᱥᱟᱞ ᱚᱱᱟ ᱫᱟᱹᱨᱦᱤ᱾ ᱱᱚᱝᱠᱟᱱᱟᱜ ᱛᱟᱦᱮᱸ ᱠᱟᱱ ᱛᱟᱠᱚᱣᱟ᱾ ᱦᱮᱸ, ᱛᱚ ᱱᱚᱝᱠᱟ ᱩᱱᱤ ᱯᱨᱚᱪᱟᱨ ᱛᱟᱦᱮᱱᱟ, ᱟᱹᱰᱤ ᱞᱟᱹᱴᱩ ᱟᱨ ᱥᱚᱝᱜᱚᱴᱷᱚᱱ ᱜᱮ ᱵᱮᱱᱟᱣ ᱞᱮᱫᱟ᱾ ᱡᱮᱢᱚᱱ ᱛᱷᱚᱲᱟᱧ ᱞᱟᱹᱭ ᱛᱟᱵᱚᱱᱟ ᱡᱮ ᱤᱧ ᱜᱚᱲᱚᱢ ᱦᱟᱲᱟᱢ, ᱩᱱᱤ ᱛᱟᱹᱠᱤᱱ ᱫᱚ ᱵᱟᱞᱟᱭᱟ ᱠᱤᱱ ᱛᱟᱦᱮᱸ ᱞᱮᱱᱟ, ᱤᱧ ᱱᱟᱱᱟ ᱨᱮᱱ ᱟᱨ ᱠᱟᱠᱟ ᱦᱚᱧᱦᱟᱨ ᱛᱮ ᱛᱟᱦᱮᱸ ᱞᱮᱱᱟ, ᱱᱤᱡᱮᱨ ᱤᱧ ᱱᱟᱱᱟ, ᱱᱤᱡᱮᱨ ᱤᱧ ᱱᱟᱱᱟ ᱨᱮᱱ ᱠᱟᱠᱟ ᱦᱚᱧᱦᱟᱨ ᱛᱮ ᱛᱟᱦᱮᱸ ᱠᱟᱱᱟ, ᱟᱨ ᱡᱤᱛᱩ ᱵᱟᱵᱟ ᱥᱮ ᱡᱤᱛᱩ ᱥᱚᱨᱫᱟᱨ᱾ ᱱᱚᱝᱠᱟᱛᱮ ᱮᱱᱦᱤᱞᱳᱜ ᱡᱮᱴᱟ ᱜᱚᱯᱚᱡ ᱦᱩᱭᱱᱟ, ᱚᱱᱮ ᱡᱮ ᱠᱚ ᱟᱨ ᱠᱚ ᱦᱚᱛᱛᱟ ᱠᱮᱫᱮ ᱛᱟᱵᱚᱱᱟ, ᱡᱮᱴᱟ ᱟᱵᱚ ᱱᱤᱛᱚᱜ ᱵᱚ ᱢᱮᱱᱫᱟ ᱵᱟᱝᱞᱟ ᱠᱟᱛᱷᱟ ᱛᱮ ᱢᱮᱱᱫᱟ ᱥᱚᱦᱤᱫ, ᱜᱩᱨ ᱨᱮᱱ ᱛᱟᱵᱚᱱᱟᱭ ᱟᱵᱚ ᱚᱸᱰᱮ᱾ ᱮᱱᱦᱤᱞᱳᱜ ᱟᱨ ᱩᱱᱠᱤᱱ ᱵᱟᱞᱟᱭᱟ ᱠᱤᱱ ᱛᱟᱦᱮᱸ ᱞᱮᱱᱟ ᱥᱟᱶᱛᱮ᱾ ᱩᱱᱤ ᱦᱚᱸ ᱵᱚᱞᱚᱜ ᱮ ᱢᱮᱱ ᱞᱮᱫᱟ, ᱵᱟᱭ ᱵᱚᱞᱚ ᱦᱚᱪᱚ ᱫᱮᱭᱟ ᱥᱟᱶᱛᱮ᱾ ᱢᱮᱱᱫᱟ, "ᱟᱢ ᱫᱚ ᱜᱩᱡᱩᱜ ᱞᱟᱹᱜᱤᱫ ᱮᱢ ᱪᱟᱞᱟᱜᱼᱟ ᱤᱧ ᱥᱚᱸᱜᱮ ᱛᱮ?" ᱩᱱᱤ ᱠᱤᱱᱛᱩ ᱟᱜᱟᱢᱮ ᱵᱟᱰᱟᱭ ᱫᱟᱨᱟᱢ ᱞᱮᱫᱟ ᱡᱮ ᱛᱮᱦᱮᱧ ᱫᱚ ᱤᱧ ᱫᱚ ᱱᱚᱰᱮ ᱫᱚ ᱟᱨ ᱜᱩᱡᱩᱜ ᱟᱹᱧ᱾ ᱚᱱᱠᱟᱛᱮ ᱩᱱᱤ ᱤᱧ ᱜᱚᱲᱚᱢ ᱦᱟᱲᱟᱢ ᱚᱸᱰᱮ ᱫᱚ ᱟᱨ ᱱᱚᱝᱠᱟ ᱛᱤ ᱱᱚᱝᱠᱟᱭ ᱥᱟᱯᱟᱵ ᱞᱮᱫᱮᱭᱟ, ᱚᱱᱟ ᱛᱤ ᱦᱚᱸ ᱱᱚᱝᱠᱟᱭ ᱤᱨᱪᱤ ᱜᱤᱰᱤ ᱠᱟᱜ ᱛᱟᱭᱟ, ᱵᱟᱭ ᱵᱚᱞᱚ ᱦᱚᱪᱚ ᱫᱮᱭᱟ᱾ ᱤᱱᱟᱹ ᱛᱟᱭᱚᱢ ᱟᱹᱰᱤ ᱢᱟᱨᱟᱝ ᱜᱷᱚᱴᱚᱱᱟ ᱜᱷᱚᱴᱟᱣᱱᱟ, ᱡᱮᱴᱟ ᱥᱩᱱᱤᱨᱟᱢ ᱵᱟᱵᱩᱭ ᱞᱟᱹᱭ ᱠᱮᱫ ᱛᱟᱵᱚᱱᱟ, ᱟᱨ ᱵᱟᱹᱧ ᱫᱚᱦᱲᱟᱭᱟ ᱚᱱᱟ ᱫᱚ᱾ ᱛᱚ ᱱᱚᱝᱠᱟ ᱛᱟᱦᱮᱸ ᱠᱟᱱᱟ᱾ ᱡᱟᱭᱦᱳᱠ, ᱡᱚᱛᱚ ᱰᱷᱮᱨ ᱠᱟᱛᱷᱟ ᱢᱟ ᱞᱟᱹᱭ ᱠᱮᱫ ᱛᱟᱵᱚᱱᱟ ᱥᱩᱱᱤᱨᱟᱢ ᱵᱟᱵᱩ᱾ ᱛᱚ ᱱᱚᱝᱠᱟ ᱟᱹᱰᱤ ᱰᱷᱮᱨ ᱚᱡᱟᱱᱟ ᱠᱟᱛᱷᱟ ᱢᱮᱱᱟᱜᱼᱟ, ᱦᱮᱸ, ᱡᱮᱴᱟ ᱵᱟᱵᱚ ᱵᱟᱰᱟᱭ ᱫᱟᱲᱮᱭᱟᱜ ᱠᱟᱱᱟ᱾ ᱮᱠᱫᱚᱢ ᱜᱮ, ᱱᱚᱜᱼᱚᱭ ᱡᱮᱢᱚᱱ ᱱᱤᱛᱚᱜ ᱟᱢᱮᱢ ᱞᱟᱹᱭ ᱛᱟᱞᱟ ᱠᱮᱫᱟ, ᱡᱤᱛᱩ ᱦᱮᱢᱵᱨᱚᱢᱟᱜ ᱱᱟᱜᱟᱢ, ᱡᱮᱞᱮᱠᱟ ᱛᱮᱦᱮᱧ ᱟᱵᱚ ᱵᱚᱱ ᱡᱟᱦᱟᱸ ᱛᱤᱱᱟᱹᱜ ᱜᱮᱵᱚᱱ ᱞᱟᱹᱭ ᱛᱟᱞᱟ ᱠᱮᱫ, ᱱᱤᱛ ᱫᱤᱥᱟᱹᱭ ᱞᱮᱠᱟᱛᱮ ᱱᱚᱣᱟ ᱫᱚ ᱞᱟᱹᱭᱱᱟ, ᱢᱮᱱᱠᱷᱟᱱ ᱱᱚᱣᱟ ᱪᱷᱟᱰᱟ ᱠᱟᱛᱮ ᱦᱚᱸ ᱟᱹᱰᱤ ᱟᱭᱢᱟ ᱱᱚᱝᱠᱟᱱᱟᱜ ᱢᱮᱱᱟᱜᱼᱟ᱾ ᱢᱮᱱᱟᱜᱼᱟ᱾ ᱥᱟᱹᱨᱤᱜᱮ ᱢᱤᱫ ᱫᱤᱱ ᱨᱮ ᱱᱚᱣᱟ ᱠᱚ ᱵᱟᱝ ᱦᱩᱭ ᱠᱟᱱᱟ᱾ ᱥᱮᱸᱫᱽᱨᱟ ᱫᱚ ᱵᱟᱝ ᱦᱩᱭᱩᱜᱼᱟ, ᱥᱮ ᱱᱚᱣᱟ ᱞᱟᱹᱭ ᱨᱮᱭᱟᱜ ᱫᱟᱲᱮ ᱦᱚᱸ ᱵᱟᱹᱱᱩᱜᱼᱟ᱾ ᱪᱮᱫᱟᱜ ᱡᱮ ᱫᱟᱲᱮ ᱫᱚ ᱱᱚᱣᱟ ᱠᱷᱟᱹᱛᱤᱨ ᱛᱮᱜᱤᱧ ᱢᱮᱱᱫᱟ, ᱚᱱᱟ ᱠᱚ ᱫᱤᱥᱟᱹ ᱨᱩᱣᱟᱹᱲ ᱞᱟᱹᱜᱤᱫ ᱛᱮ ᱢᱤᱫ ᱵᱟᱨ ᱡᱟᱦᱟᱸ ᱠᱚ ᱯᱩᱛᱷᱤ ᱠᱚ ᱢᱮᱱᱟᱜᱼᱟ, ᱱᱚᱣᱟ ᱠᱚᱦᱚᱸ ᱯᱟᱲᱦᱟᱣ ᱨᱮᱭᱟᱜ ᱡᱟᱹᱨᱩᱲ ᱢᱮᱱᱟᱜ ᱟᱠᱟᱫᱟ᱾ ᱡᱮᱞᱮᱠᱟ ᱛᱮᱦᱮᱧ ᱫᱚ ᱟᱪᱠᱟ ᱜᱮ ᱦᱮᱡ ᱟᱠᱟᱱ ᱞᱮᱠᱟ ᱜᱮ ᱠᱟᱱᱟ᱾ ᱚᱱᱟ ᱞᱮᱠᱟᱨᱮ ᱥᱟᱯᱲᱟᱣ ᱵᱟᱝ ᱛᱟᱦᱮᱸ ᱠᱟᱱ ᱤᱭᱟᱹᱛᱮ ᱯᱟᱥᱮᱡ ᱱᱚᱣᱟ ᱦᱚᱸ ᱠᱟᱱᱟ᱾ ᱛᱚ ᱫᱟᱨᱟᱭ ᱠᱟᱱ ᱫᱤᱱ ᱟᱨᱦᱚᱸ ᱱᱚᱝᱠᱟᱱᱟᱜ ᱱᱟᱜᱟᱢ ᱨᱮᱭᱟᱜ ᱠᱟᱛᱷᱟ, ᱵᱤᱥᱮᱥ ᱠᱟᱭᱛᱮ ᱡᱤᱛᱩ ᱦᱮᱢᱵᱨᱚᱢ, ᱩᱱᱤ ᱥᱟᱶᱛᱮ ᱟᱨᱦᱚᱸ ᱡᱟᱦᱟᱸᱭ ᱱᱚᱝᱠᱟ ᱜᱚᱲᱚ ᱠᱚ ᱛᱟᱦᱮᱸ ᱠᱟᱱᱟ, ᱱᱩᱠᱩ ᱠᱚᱣᱟᱜ ᱦᱚᱸ, ᱩᱱᱠᱩ ᱦᱚᱸ ᱟᱹᱰᱤ ᱢᱟᱨᱟᱝ ᱱᱚᱰᱮ ᱮᱱᱮᱢ ᱢᱮᱱᱟᱜ ᱛᱟᱠᱚᱣᱟ᱾ ᱪᱮᱫᱟᱜ ᱡᱮ ᱡᱤᱛᱩ ᱦᱮᱢᱵᱨᱚᱢ ᱞᱟᱦᱟ ᱞᱮᱱ ᱤᱭᱟᱹ ᱛᱮᱜᱮ ᱱᱩᱠᱩ ᱠᱚ ᱜᱚᱲᱚ ᱞᱮᱱᱟ, ᱟᱨ ᱜᱚᱲᱚ ᱞᱮᱱ ᱤᱭᱟᱹ ᱛᱮᱜᱮ ᱱᱩᱱᱟᱹᱜ ᱢᱟᱨᱟᱝ ᱞᱟᱹᱲᱦᱟᱹᱭ ᱫᱚ ᱦᱩᱭ ᱞᱮᱱᱟ᱾ ᱚᱱᱟ ᱤᱭᱟᱹᱛᱮ ᱥᱟᱶᱛᱮ ᱡᱟᱦᱟᱸᱭ ᱠᱚ ᱛᱟᱦᱮᱸ ᱠᱟᱱᱟ, ᱱᱩᱠᱩ ᱠᱚᱣᱟᱜ ᱡᱤᱵᱚᱱᱤ ᱦᱚᱸ ᱠᱷᱟᱴᱚ ᱢᱟᱪᱷᱟᱛᱮ ᱥᱮ ᱡᱟᱦᱟᱸ ᱛᱤᱱᱟᱹᱜ ᱧᱟᱢᱚᱜᱼᱟ, ᱱᱚᱣᱟ ᱠᱚᱦᱚᱸ ᱵᱟᱲᱟᱭ ᱞᱟᱹᱜᱤᱫ ᱥᱮ ᱛᱩᱱᱠᱷᱤ ᱛᱚᱞᱟᱥ ᱞᱟᱹᱜᱤᱫ, ᱢᱤᱫᱴᱟᱝ ᱢᱟᱞᱫᱟ ᱨᱮ ᱢᱤᱫᱴᱟᱝ ᱳᱭᱛᱤᱦᱟᱥᱤᱠ ᱟᱨ ᱢᱤᱫᱴᱟᱝ ᱴᱤᱪᱟᱨ ᱛᱟᱦᱮᱸ ᱠᱟᱱᱟ, ᱳᱭᱛᱤᱦᱟᱥᱤᱠ, ᱢᱟᱱᱮ ᱤᱛᱤᱦᱟᱥᱵᱤᱫ ᱩᱱᱤ ᱛᱟᱦᱮᱸ ᱠᱟᱱᱟ᱾ ᱩᱱᱤᱧ ᱠᱩᱞᱤ ᱞᱮᱫᱮᱭᱟ, ᱩᱱᱤᱭᱟᱜ ᱧᱩᱛᱩᱢ ᱛᱟᱦᱮᱸ ᱠᱟᱱᱟ ᱛᱩষᱟᱨ ᱠᱟᱱᱛᱤ ᱜᱷᱳᱥ᱾ ᱤᱧ ᱠᱩᱞᱤ ᱞᱮᱫᱮᱭᱟ, ᱛᱩষᱟᱨ ᱫᱟ, ᱢᱚᱱᱤ ᱵᱟᱹᱵᱩ ᱢᱮᱛᱟᱭ ᱠᱟᱱ ᱛᱟᱦᱮᱱᱟ᱾ ᱟᱫᱚᱧ ᱢᱮᱱᱟ, ᱢᱚᱱᱤ ᱫᱟ, আপনি তো অনেক ইতিহাস ঘেঁটেছেন, তো আমাদের জিতু সম্বন্ধে কিছু আর আপনি কোনো তথ্য সংগ্রহ করতে পেরেছেন? ᱟᱫᱚ ᱩᱱᱤᱭ ᱢᱮᱱᱫᱟ, ᱵᱷᱟᱨᱚᱛ ᱫᱚᱨᱥᱚᱱ ᱥᱮ ᱵᱷᱟᱨᱚᱛ ᱤᱛᱤᱦᱟᱥ ᱡᱮᱴᱟ ᱢᱮᱱᱟᱜᱼᱟ, ᱦᱮᱸ, ᱤᱝᱞᱤᱥ ᱛᱮ ᱚᱞ ᱢᱮᱱᱟᱜᱼᱟ, ᱚᱱᱟᱨᱮ ᱠᱟᱹᱴᱤᱡ ᱪᱩᱞᱩᱝ ᱚᱞ ᱢᱮᱱᱟᱜᱼᱟ, ᱢᱮᱱᱫᱟ 2-3 ᱞᱟᱭᱤᱱ ᱞᱮᱠᱷᱟ ᱟᱪᱷᱮ, ᱦᱮᱸ, ᱟᱨ ᱡᱤᱛᱩ ᱥᱚᱢᱵᱚᱱᱫᱷᱮ ᱵᱤᱥᱛᱟᱨᱤᱛᱚ ᱠᱤᱪᱷᱩ ᱱᱮᱭ, ᱚᱱᱠᱟ ᱞᱟᱹᱭ ᱫᱤᱧᱟ᱾ ᱤᱧᱤᱧ ᱠᱩᱞᱤ ᱞᱮᱫᱮᱭᱟ, ᱢᱮᱱᱫᱟ, ᱟᱢ ᱫᱚ ᱞᱟᱹᱴᱩ ᱤᱛᱤᱦᱟᱥᱵᱤᱫ ᱠᱟᱱᱟ, ᱛᱟᱦᱞᱮ ᱟᱢ ᱱᱤᱥᱪᱚᱭ ᱛᱚᱢ ᱵᱟᱲᱟᱭᱟ ᱟᱞᱮ ᱟᱨ ᱡᱤᱛᱩᱣᱟᱜ ᱞᱟᱭᱤᱯᱷ ᱥᱴᱳᱨᱤ ᱥᱮ ᱡᱤᱵᱚᱱᱤ᱾ ᱢᱮᱱᱫᱟ, ᱚᱞᱯᱚ ᱴᱩᱠᱩ ᱟᱪᱷᱮ᱾ ᱤᱧ ᱦᱚᱧ ᱥᱮᱸᱫᱽᱨᱟᱭᱮᱫ ᱠᱟᱱ ᱜᱮᱭᱟ ᱱᱚᱝᱠᱟ ᱠᱷᱚᱡ ᱩᱱᱤ ᱫᱟᱨᱟᱭ ᱛᱮ᱾ ᱛᱚ ᱱᱚᱝᱠᱟ ᱟᱵᱚ ᱠᱚ ᱮᱲᱮ ᱟᱠᱟᱫ ᱵᱚᱱᱟ, ᱟᱵᱚᱣᱟᱜ ᱨᱮᱠᱚᱨᱰ ᱥᱮᱨᱚᱠᱚᱢ ᱵᱟᱹᱱᱩᱜ ᱛᱟᱵᱚᱱᱟ᱾ ᱢᱮᱱᱠᱷᱟᱱ ᱟᱵᱚ ᱦᱚᱲ ᱛᱟᱞᱟ ᱨᱮᱢᱟ ᱱᱚᱝᱠᱟᱱ ᱤᱭᱟᱹ ᱢᱟ ᱵᱟᱠᱚ ᱛᱟᱦᱮᱸ ᱠᱟᱱ ᱛᱟᱵᱚᱱ, ᱥᱤᱠᱠᱷᱤᱛᱚ ᱦᱚᱲ ᱦᱚᱸ ᱚᱠᱚᱭ ᱚᱞ ᱫᱚᱦᱚᱭᱟ? ᱮᱠᱫᱚᱢ ᱜᱮ, ᱱᱚᱜᱼᱚᱭ ᱡᱟᱦᱟᱸᱢ ᱞᱟᱹᱭ ᱠᱮᱫᱟ, ᱮᱲᱮ ᱟᱠᱟᱫ ᱵᱚᱱᱟ ᱠᱚ, ᱱᱚᱣᱟ ᱫᱚ ᱮᱠᱮᱱ ᱡᱤᱛᱩ ᱦᱮᱢᱵᱨᱚᱢᱟᱜ ᱤᱛᱤᱦᱟᱥ ᱜᱮ ᱠᱷᱟᱹᱞᱤ ᱠᱚ ᱮᱲᱮ ᱟᱠᱟᱫ ᱵᱚᱱᱟ, ᱱᱚᱣᱟ ᱫᱚ ᱵᱟᱝ᱾ ᱟᱵᱚ ᱡᱩᱫᱤ ᱵᱚᱱ ᱧᱮᱞ ᱞᱮᱠᱷᱟᱡ, ᱱᱚᱰᱮ ᱵᱟᱵᱟ ᱛᱤᱞᱠᱟᱹ ᱢᱟᱹᱡᱷᱤ ᱠᱷᱚᱡ ᱮᱦᱚᱵ ᱠᱟᱛᱮ ᱡᱟᱦᱟᱸ ᱛᱤᱱᱟᱹᱜ ᱜᱮ ᱱᱚᱝᱠᱟᱱᱟᱜ ᱞᱟᱹᱲᱦᱟᱹᱭ ᱦᱩᱭ ᱠᱟᱱᱟ ᱥᱮ ᱦᱩᱞ ᱦᱩᱭ ᱠᱟᱱᱟ, ᱡᱚᱛᱚ ᱤᱛᱤᱦᱟᱥ ᱨᱮᱭᱟᱜ ᱠᱟᱛᱷᱟ ᱜᱮ ᱚᱠᱟᱴᱟᱜ, ᱚᱱᱮ ᱡᱟᱦᱟᱸᱢ ᱢᱮᱱ ᱞᱮᱠᱟ, ᱵᱟᱨ ᱯᱮ ᱞᱟᱭᱤᱱ ᱴᱷᱤᱠ ᱚᱱᱠᱟ ᱞᱮᱠᱟ ᱜᱮ ᱢᱮᱱᱟᱜᱼᱟ᱾ ᱟᱫᱚ ᱟᱵᱚ ᱩᱱᱠᱩ ᱠᱚ ᱵᱟᱰᱟᱭᱟ ᱡᱮ ᱟᱵᱚ ᱡᱩᱫᱤ ᱱᱚᱣᱟ ᱠᱚ ᱟᱵᱚ ᱵᱚᱱ ᱵᱟᱰᱟᱭ ᱫᱟᱲᱮᱭᱟᱜᱼᱟ, ᱟᱵᱚ ᱟᱨᱦᱚᱸ ᱞᱟᱦᱟᱛᱮ ᱚᱠᱟ ᱦᱩᱭ ᱞᱮᱱᱟ ᱚᱱᱠᱟ ᱟᱵᱚ ᱵᱚᱱ ᱫᱟᱲᱮᱭᱟᱜᱼᱟ᱾ ᱚᱱᱟ ᱤᱭᱟᱹᱛᱮ ᱟᱵᱚ ᱚᱠᱟ ᱞᱮᱠᱟᱛᱮ ᱚᱱᱟ ᱵᱟᱵᱚᱱ ᱵᱟᱰᱟᱭ ᱫᱟᱲᱮᱭᱟᱜᱼᱟ ᱟᱨ ᱵᱟᱵᱚᱱ ᱞᱟᱦᱟ ᱫᱟᱲᱮᱭᱟᱜᱼᱟ, ᱱᱚᱣᱟ ᱨᱮ ᱟᱹᱰᱤ, ᱢᱮᱱᱠᱷᱟᱱ ᱱᱤᱛᱚᱜ ᱟᱵᱚ ᱞᱟᱦᱟᱛᱮ ᱠᱷᱚᱱ ᱟᱹᱰᱤ ᱟᱭᱢᱟ ᱵᱚᱱ ᱵᱟᱰᱟᱭ ᱟᱠᱟᱫᱟ, ᱵᱟᱰᱟᱭᱮᱫ ᱠᱟᱱᱟ ᱵᱚᱱ, ᱟᱨᱦᱚᱸ ᱡᱟᱛᱮ ᱵᱟᱹᱲᱛᱤ ᱵᱚᱱ ᱵᱟᱰᱟᱭ ᱫᱟᱲᱮᱭᱟᱜ ᱟᱨ ᱠᱚ ᱵᱟᱰᱟᱭ ᱫᱟᱲᱮᱭᱟᱜ ᱢᱟ᱾ ᱟᱨ ᱟᱵᱚᱣᱟᱜ ᱡᱟᱦᱟᱸ ᱦᱚᱠ ᱟᱹᱭᱫᱟᱹᱨ, ᱡᱟᱦᱟᱸ ᱠᱚᱫᱚ ᱟᱵᱚᱨᱮᱱ ᱦᱩᱞᱜᱟᱹᱨᱤᱭᱟᱹ, ᱵᱤᱥᱮᱥ ᱠᱟᱭᱛᱮ ᱱᱚᱰᱮ ᱛᱮᱦᱮᱧ ᱟᱵᱚ ᱵᱚᱱ ᱜᱟᱞᱢᱟᱨᱟᱣ ᱠᱟᱱᱟ ᱡᱤᱛᱩ ᱦᱮᱢᱵᱨᱚᱢ ᱥᱮ ᱡᱤᱛᱩ ᱥᱟᱱᱛᱟᱞ ᱤᱫᱤ ᱠᱟᱛᱮ, ᱱᱩᱭᱟᱜ ᱤᱛᱤᱦᱟᱥ ᱡᱮᱢᱚᱱ ᱟᱨᱦᱚᱸ ᱵᱟᱹᱲᱛᱤ ᱠᱷᱟᱱ ᱵᱟᱹᱲᱛᱤ ᱚᱞᱚᱜᱚᱜ ᱢᱟ ᱟᱨ ᱫᱤᱥᱚᱢ ᱦᱚᱲ ᱴᱷᱮᱡ ᱯᱟᱥᱱᱟᱣᱚᱜ ᱢᱟ᱾ ᱛᱚᱵᱮ ᱠᱷᱟᱱ ᱜᱮ ᱛᱤᱦᱤᱧ ᱡᱟᱦᱟᱸ ᱞᱮᱠᱟ ᱟᱵᱚ ᱡᱤᱛᱩ ᱦᱮᱢᱵᱨᱚᱢ ᱤᱫᱤ ᱠᱟᱛᱮ ᱱᱩᱱ ᱥᱟᱺᱜᱤᱧ ᱠᱷᱚᱱ ᱟᱞᱮ ᱞᱮ ᱦᱮᱡ ᱟᱠᱟᱱᱟ᱾ ᱱᱚᱝᱠᱟ ᱜᱮ ᱡᱮᱢᱚᱱ ᱟᱨᱦᱚᱸ ᱦᱚᱲ ᱠᱚ ᱵᱟᱰᱟᱭ ᱫᱟᱲᱮᱭᱟᱜ ᱢᱟ ᱟᱨ ᱡᱤᱛᱩ ᱦᱮᱢᱵᱨᱚᱢ ᱪᱮᱛᱟᱱ ᱨᱮ ᱫᱩᱞᱟᱹᱲ ᱚᱠᱟ ᱥᱮ ᱵᱷᱚᱠᱛᱤ, ᱚᱱᱟ ᱡᱮᱢᱚᱱ ᱥᱚᱫᱚᱨᱚᱜ ᱢᱟ᱾ ᱟᱭᱢᱟ ᱟᱭᱢᱟ ᱥᱟᱨᱦᱟᱣ᱾ ᱟᱨᱦᱚᱸ ᱱᱚᱝᱠᱟ ᱜᱮ ᱟᱥ ᱛᱟᱦᱮᱱᱟ ᱫᱟᱨᱟᱭ ᱠᱟᱱ ᱫᱤᱱ᱾ ᱡᱚᱦᱟᱨ ᱜᱮ᱾